ᱤᱭᱩᱴᱩᱵᱽ ᱨᱮᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱟᱨ ᱡᱟᱦᱟᱸ ᱟᱵᱚ ᱵᱚᱱ ᱜᱟᱞᱢᱟᱨᱟᱣᱮᱫ ᱛᱟᱦᱮᱸᱫ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱯᱩᱛᱷᱤ, ᱚᱱᱟ ᱴᱚᱯᱤᱠ ᱪᱮᱛᱟᱱ ᱨᱮᱜᱮ ᱡᱟᱦᱟᱸ ᱢᱮᱱ ᱴᱚᱯᱤᱠ ᱫᱚ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ, ᱟᱨ ᱚᱱᱟ ᱴᱚᱯᱤᱠ ᱨᱮᱱᱟᱜ ᱡᱟᱦᱟᱸ, ᱚᱱᱟ ᱨᱮᱱᱟᱜ ᱡᱟᱦᱟᱸ ᱥᱩᱪᱤ ᱥᱟᱠᱟᱢ ᱠᱚᱨᱮ ᱡᱟᱦᱟᱸ ᱠᱚ ᱢᱮᱱᱟᱜ ᱟᱠᱟᱫᱟ, ᱚᱱᱟ ᱨᱮᱱᱟᱜ ᱡᱟᱦᱟᱸ ᱚᱲᱮ ᱚᱲᱯᱟᱛ ᱵᱚᱱ ᱜᱟᱞᱢᱟᱨᱟᱣ ᱮᱫᱟ, ᱚᱱᱟ ᱨᱮᱱᱟᱜ ᱛᱮᱦᱮᱧ ᱫᱚᱵᱚᱱ ᱜᱟᱞᱢᱟᱨᱟᱣᱟ ᱥᱟᱹᱜᱟᱹᱭ ᱨᱮᱱᱟᱜ ᱡᱟᱦᱟᱸ ᱴᱚᱯᱤᱠ, ᱥᱟᱹᱜᱟᱹᱭ ᱴᱚᱯᱤᱠ, ᱦᱮᱸ ᱥᱮ᱾ ᱚᱱᱟ ᱥᱟᱹᱜᱟᱹᱭ ᱫᱚ ᱚᱠᱟ ᱞᱮᱠᱟᱱᱟᱜ ᱥᱟᱹᱜᱟᱹᱭ ᱟᱵᱚ ᱢᱮᱱᱟᱜ ᱟᱠᱟᱫᱟ ᱟᱵᱚ ᱥᱟᱱᱛᱟᱲ ᱥᱟᱶᱛᱟ ᱨᱮ ᱥᱟᱹᱜᱟᱹᱭ ᱤᱫᱤ ᱠᱟᱛᱮᱫ᱾ ᱥᱟᱱᱛᱟᱲ ᱥᱟᱶᱛᱟ ᱥᱟᱹᱜᱟᱹᱭ ᱫᱚ ᱠᱤᱱᱛᱩ ᱵᱟᱨ ᱞᱮᱠᱟᱱᱟᱜ ᱢᱮᱱᱟᱜ ᱟᱠᱟᱫᱟ᱾ ᱢᱤᱫᱴᱟᱝ ᱫᱚ ᱡᱟᱱᱟᱢ ᱥᱟᱹᱜᱟᱹᱭ ᱟᱨ ᱢᱤᱫᱴᱟᱝ ᱫᱚ ᱵᱟᱯᱞᱟ ᱥᱟᱹᱜᱟᱹᱭ᱾ ᱱᱚᱣᱟ ᱥᱟᱹᱜᱟᱹᱭ ᱛᱟᱞᱟ ᱛᱮᱜᱮ ᱟᱵᱚ ᱢᱟᱹᱱᱢᱤ ᱥᱮ ᱥᱟᱱᱛᱟᱲ ᱦᱚᱯᱚᱱ ᱠᱚ ᱪᱤᱠᱟᱹᱭᱟᱵᱚᱱ? ᱟᱛᱳ ᱨᱮᱫᱚ ᱢᱤᱫ ᱦᱚᱲ ᱥᱟᱶᱛᱮ ᱟᱨ ᱢᱤᱫ ᱥᱟᱶᱛᱮ ᱢᱤᱫᱴᱟᱝ ᱥᱟᱹᱜᱟᱹᱭ ᱟᱛᱮᱫ ᱵᱚᱱ ᱦᱚᱦᱚ ᱡᱚᱱᱚᱜᱼᱟ ᱥᱮ ᱥᱟᱹᱜᱟᱹᱭ ᱟᱛᱮᱫ ᱵᱚᱱ ᱜᱟᱞᱢᱟᱨᱟᱣᱟ᱾ ᱟᱨ ᱢᱤᱫᱴᱟᱝ ᱥᱟᱹᱜᱟᱹᱭ ᱫᱚ ᱦᱩᱭᱩᱜ ᱠᱟᱱᱟ ᱡᱟᱦᱟᱸ ᱫᱚ ᱵᱟᱯᱞᱟ ᱛᱟᱭᱚᱢ ᱨᱮ ᱡᱟᱦᱟᱸ ᱥᱟᱹᱜᱟᱹᱭ ᱵᱮᱱᱟᱜᱼᱟ, ᱚᱱᱟ ᱥᱟᱹᱜᱟᱹᱭ ᱛᱟᱞᱟ ᱛᱮᱦᱚᱸ ᱟᱵᱚ ᱵᱚᱱ ᱪᱤᱠᱟᱹᱜᱼᱟ, ᱨᱚᱲ ᱨᱚᱯᱚᱲᱟ᱾ ᱱᱟᱹᱭᱦᱟᱹᱨ ᱯᱟᱦᱴᱟ ᱠᱷᱚᱱ ᱮᱵᱚᱝ ᱱᱟᱹᱭᱦᱟᱹᱨ ᱯᱟᱦᱴᱟ ᱨᱮᱱ ᱦᱚᱲ ᱠᱚ ᱥᱟᱶᱛᱮ ᱱᱚᱣᱟ ᱥᱟᱹᱜᱟᱹᱭ ᱛᱮᱫᱚ ᱵᱚᱱ ᱜᱟᱞᱯᱟᱞ ᱢᱟᱨᱟᱣᱟ ᱥᱮᱵᱚᱱ ᱨᱚᱲ ᱨᱚᱯᱚᱲᱟ᱾ ᱤᱱᱟᱹ ᱯᱚᱨᱮ ᱵᱚᱱ ᱧᱮᱞᱟ ᱛᱚ ᱯᱚᱨᱮ ᱴᱚᱯᱤᱠ ᱦᱮᱱᱟᱜ ᱟᱠᱟᱫᱟ ᱡᱮ ᱦᱟᱯᱲᱟᱢ ᱠᱚᱠᱚ ᱨᱚᱲ ᱞᱟᱜᱼᱟ, ᱵᱟᱦᱟ ᱞᱮᱠᱟ ᱫᱟᱜ ᱫᱟᱠᱟ, ᱦᱟᱹᱠᱩ ᱞᱮᱠᱟ ᱩᱛᱩ, ᱵᱟᱦᱟ ᱞᱮᱠᱟ ᱫᱟᱠᱟ, ᱦᱟᱹᱠᱩ ᱞᱮᱠᱟ ᱩᱛᱩ, ᱥᱮᱸᱜᱮᱞ ᱞᱮᱠᱟ ᱯᱟᱹᱣᱨᱟᱹ ᱟᱨ ᱵᱟᱞᱟ ᱞᱮᱠᱟ ᱯᱮᱲᱟ ᱚᱠᱟᱨᱮᱢ ᱧᱟᱢᱮᱭᱟ? ᱦᱮᱸ ᱥᱮ, ᱱᱚᱣᱟ ᱫᱚ ᱢᱤᱫᱴᱟᱝ ᱟᱹᱰᱤ ᱢᱤᱫᱴᱟᱝ ᱡᱟᱦᱟᱸ ᱠᱟᱛᱷᱟ ᱠᱚ ᱨᱚᱲ ᱦᱚᱴᱚ ᱠᱟᱫᱟ ᱦᱟᱯᱲᱟᱢ ᱠᱚ, ᱱᱚᱣᱟ ᱫᱚ ᱪᱮᱫ ᱦᱩᱭᱩᱜ ᱠᱟᱱᱟ? ᱡᱟᱦᱟᱸ ᱫᱚ ᱵᱟᱞᱟ ᱥᱟᱠᱟ ᱡᱟᱦᱟᱸ ᱥᱟᱹᱜᱟᱹᱭ ᱠᱟᱱᱟ, ᱚᱱᱟ ᱫᱚ ᱟᱹᱰᱤ ᱥᱩᱨ ᱥᱩᱯᱩᱨ ᱥᱮ ᱜᱟᱹᱦᱤᱨ ᱨᱮᱱᱟᱜ ᱥᱟᱹᱜᱟᱹᱭ ᱠᱟᱱᱟ᱾ ᱚᱱᱟ ᱞᱮᱠᱟᱛᱮ ᱱᱚᱣᱟ ᱠᱟᱛᱷᱟ ᱫᱚᱠᱚ ᱦᱟᱯᱲᱟᱢ ᱠᱚᱠᱚ ᱢᱮᱱ ᱦᱚᱴᱚ ᱟᱠᱟᱫᱟ᱾ ᱟᱨ ᱛᱟᱨᱯᱚᱨᱮᱨ ᱯᱚᱭᱮᱱᱴ ᱢᱮᱱᱟᱜ ᱟᱠᱟᱫᱟ, ᱥᱤᱠᱟᱹᱨ ᱫᱤᱥᱚᱢ ᱨᱮᱱ ᱢᱚᱦᱟᱡᱚᱱ ᱫᱚ ᱱᱟᱱᱫᱩᱣᱟᱨ ᱨᱮ ᱛᱟᱦᱮᱸ ᱠᱟᱱᱟ᱾ ᱥᱤᱠᱟᱹᱨ ᱫᱤᱥᱚᱢ ᱨᱮᱱ ᱢᱚᱦᱟᱡᱚᱱ, ᱦᱮᱸ ᱥᱮ, ᱥᱮᱫᱟᱭ ᱚᱠᱛᱚ ᱫᱚ ᱢᱚᱦᱟᱡᱚᱱ ᱠᱚᱣᱟᱜ ᱨᱟᱡᱽ ᱛᱟᱦᱮᱸ ᱠᱟᱱᱟ, ᱥᱮ ᱢᱚᱦᱟᱡᱚᱱ ᱠᱚ ᱜᱮ ᱢᱤᱫᱴᱟᱝ ᱢᱤᱫᱴᱟᱝ ᱯᱟᱨ ᱚᱧᱪᱚᱞ ᱥᱮ ᱯᱟᱨᱜᱟᱱᱟ ᱫᱚᱠᱚ ᱪᱤᱠᱟᱹ ᱟᱠᱚᱣᱟᱜ ᱫᱚᱠᱷᱚᱞ ᱨᱮᱠᱚ ᱫᱚᱦᱚ ᱞᱮᱫᱟ᱾ ᱟᱨ ᱚᱱᱟ ᱞᱮᱠᱟᱛᱮ ᱦᱚᱲ ᱠᱚ ᱪᱤᱠᱟᱹ ᱠᱷᱟᱡᱽᱱᱟ ᱮᱢ ᱠᱟᱛᱮᱫ ᱥᱮ ᱩᱱᱠᱩ ᱠᱷᱟᱡᱽᱱᱟ ᱫᱟᱨᱟᱭ ᱛᱮ ᱟᱠᱚᱣᱟᱜ ᱠᱟᱹᱢᱤ ᱠᱟᱡᱽ ᱠᱚ ᱠᱚᱨᱟᱣ ᱠᱚ ᱦᱚᱪᱚ ᱠᱚ ᱛᱟᱦᱮᱸᱫ᱾ ᱟᱨ ᱦᱚᱲ ᱠᱚ ᱫᱩᱠ ᱵᱤᱯᱚᱫ ᱨᱮᱠᱚ ᱪᱤᱠᱟᱹ ᱠᱚ ᱛᱟᱦᱮᱸᱫ, ᱚᱣᱟᱨ ᱠᱚ ᱛᱟᱦᱮᱸᱫ ᱥᱮᱠᱚ ᱨᱟᱠᱟᱵ ᱠᱚ ᱛᱟᱦᱮᱸᱫ᱾ ᱛᱟᱨᱯᱚᱨᱮᱨ ᱯᱚᱭᱮᱱᱴ ᱡᱟᱦᱟᱸ ᱢᱮᱱᱟᱜ ᱟᱠᱟᱫᱟ, ᱡᱮ ᱥᱮᱨᱮᱧ ᱟᱨ ᱮᱱᱮᱡ ᱠᱚ᱾ ᱥᱮᱨᱮᱧ ᱟᱨ ᱮᱱᱮᱡ ᱠᱚ, ᱟᱵᱚ ᱱᱚᱣᱟ ᱵᱚᱱ ᱵᱟᱰᱟᱭ ᱟᱠᱟᱫᱟ, ᱟᱵᱚ ᱥᱟᱱᱛᱟᱲ ᱥᱟᱶᱛᱟ ᱨᱮ ᱛᱤᱱᱟᱹᱜ ᱞᱮᱠᱟᱱ ᱮᱱᱮᱡ ᱥᱮᱨᱮᱧ ᱢᱮᱱᱟᱜ ᱟᱠᱟᱫᱟ, ᱚᱱᱟ ᱠᱚ ᱤᱫᱤ ᱠᱟᱛᱮ ᱜᱟᱞᱢᱟᱨᱟᱣ ᱦᱩᱭᱩᱜᱼᱟ᱾ ᱟᱵᱚ ᱡᱟᱦᱟᱸ ᱥᱮᱨᱮᱧ ᱠᱚᱵᱚᱱ ᱵᱟᱰᱟᱭᱟ ᱥᱮᱵᱚᱱ ᱵᱟᱰᱟᱭᱮᱫᱟ, ᱡᱮ ᱱᱚᱣᱟ ᱨᱮᱫᱚ ᱡᱟᱦᱟᱸ ᱦᱚᱲ ᱠᱚᱨᱮᱱ ᱢᱟᱨᱮ ᱦᱟᱯᱲᱟᱢ ᱯᱩᱛᱷᱤ ᱨᱮ ᱡᱟᱦᱟᱸ ᱥᱮᱨᱮᱧ ᱨᱮᱱᱟᱜ ᱠᱟᱛᱷᱟ ᱠᱚ ᱚᱞ ᱦᱚᱴᱚ ᱟᱠᱟᱫᱟ ᱥᱮ ᱢᱮᱱᱟᱜ ᱟᱠᱟᱫᱟ, ᱚᱱᱟ ᱥᱮᱨᱮᱧ ᱠᱚᱵᱚᱱ ᱱᱚᱰᱮ ᱵᱚᱱ ᱧᱮᱞ ᱮᱫᱟ᱾ ᱥᱮᱨᱮᱧ ᱨᱮᱭᱟᱜ ᱧᱩᱛᱩᱢ ᱢᱮᱱᱟᱜ ᱟᱠᱟᱫᱟ, ᱦᱮᱸ ᱥᱮ, ᱥᱮᱨᱮᱧ ᱨᱮᱭᱟᱜ ᱧᱩᱛᱩᱢ ᱞᱟᱜᱽᱲᱮ, ᱫᱚᱝ, ᱜᱩᱞᱟᱹᱭᱟᱨᱤ, ᱰᱟᱦᱟᱨ, ᱵᱟᱦᱟ, ᱨᱤᱸᱡᱟᱹ, ᱵᱷᱤᱱᱥᱟᱱ, ᱡᱷᱤᱠᱟᱹ, ᱦᱩᱢᱴᱤ ᱜᱩᱧᱡᱟᱨ, ᱥᱚᱦᱨᱟᱭ, ᱞᱚᱵᱚᱭ ᱟᱨ ᱫᱚᱸᱜᱮᱲ᱾ ᱱᱚᱣᱟ ᱫᱚ ᱦᱩᱭᱩᱜ ᱠᱟᱱᱟ ᱪᱮᱫ, ᱡᱮ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱯᱩᱛᱷᱤ ᱞᱮᱠᱟᱛᱮ ᱡᱟᱦᱟᱸ ᱥᱮᱨᱮᱧ ᱠᱚ ᱧᱟᱢ ᱟᱠᱟᱱᱟ ᱥᱮ ᱵᱟᱰᱟᱭ ᱧᱟᱢᱚᱜ ᱠᱟᱱᱟ, ᱱᱚᱣᱟ ᱠᱚ ᱥᱮᱨᱮᱧ ᱟᱵᱚ ᱥᱟᱱᱛᱟᱲ ᱥᱟᱶᱛᱟ ᱨᱮ ᱢᱮᱱᱟᱜ ᱟᱠᱟᱫᱟ᱾ ᱮᱨᱯᱚᱨ ᱡᱟᱦᱟᱸ ᱮᱴᱟᱜ ᱯᱩᱛᱷᱤ ᱠᱚᱨᱮ ᱢᱮᱱᱟᱜ ᱟᱠᱟᱫᱟ ᱥᱮ ᱮᱴᱟᱜ ᱯᱚᱛᱚᱵ ᱠᱚᱨᱮ ᱡᱟᱦᱟᱸ ᱢᱮᱱᱟᱜ ᱟᱠᱟᱫᱟ, ᱚᱱᱟ ᱠᱚᱫᱚ ᱪᱤᱠᱟᱹᱜ ᱠᱟᱱᱟ ᱡᱮ ᱚᱱᱟ ᱠᱚᱫᱚ ᱟᱵᱚ ᱵᱚᱱ ᱧᱟᱢ ᱮᱫᱟ ᱵᱤᱵᱷᱤᱱᱱᱚ ᱨᱚᱠᱚᱢ ᱮᱱᱮᱡ᱾ ᱱᱚᱰᱮ ᱡᱟᱦᱟᱸ ᱢᱮᱱᱟᱜ ᱟᱠᱟᱫᱟ ᱮᱱᱮᱡ ᱥᱮᱨᱮᱧ, ᱥᱮᱨᱮᱧ ᱠᱚ, ᱱᱚᱰᱮ ᱫᱚ ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ, ᱛᱩᱨᱩᱭ, ᱮᱭᱟᱭ, ᱤᱨᱟᱹᱞ, ᱟᱨᱮ, 10, 11, 12᱾ ᱱᱚᱰᱮ ᱫᱚ 12 ᱜᱚᱴᱟᱝ ᱮᱱᱮᱡ ᱥᱮᱨᱮᱧ ᱨᱮᱱᱟᱜ ᱠᱟᱛᱷᱟ ᱢᱮᱱᱟᱜ ᱟᱠᱟᱫᱟ᱾ ᱦᱮᱸ, ᱮᱨᱯᱚᱨ ᱡᱟᱦᱟᱸ ᱯᱚᱨᱮᱨ ᱯᱚᱭᱮᱱᱴ ᱨᱮ ᱢᱮᱱᱟᱜ ᱟᱠᱟᱫᱟ ᱡᱮ ᱱᱚᱣᱟ ᱠᱚ ᱮᱱᱮᱡ ᱥᱮᱨᱮᱧ ᱫᱚ ᱪᱮᱫ ᱠᱟᱱᱟᱜ ᱠᱟᱱᱟ ᱵᱟ ᱚᱠᱟ ᱞᱮᱠᱟᱱᱟᱜ ᱠᱟᱱᱟ᱾ ᱱᱚᱰᱮ ᱠᱚᱛᱚᱠ ᱜᱩᱞᱳ ᱟᱨᱚ ᱥᱮᱠᱮᱱᱰ ᱯᱚᱭᱮᱱᱴ ᱡᱟᱦᱟᱸ ᱢᱮᱱᱟᱜ ᱟᱠᱟᱫᱟ ᱡᱮ ᱵᱮᱜᱚᱨ ᱥᱮᱨᱮᱧ ᱥᱮ ᱠᱷᱟᱹᱞᱤ ᱮᱱᱮᱡ᱾ ᱠᱷᱟᱹᱞᱤ ᱮᱱᱮᱡ ᱚᱠᱟ ᱠᱚ ᱢᱮᱱᱟᱜ ᱟᱠᱟᱫᱟ? ᱠᱷᱟᱹᱞᱤ ᱮᱱᱮᱡ ᱫᱚ ᱪᱮᱫ ᱠᱟ, ᱥᱩᱫᱷᱩ ᱥᱮᱨᱮᱧ ᱵᱟᱝ ᱛᱟᱦᱮᱱᱟ, ᱠᱤᱱᱛᱩ ᱠᱷᱟᱹᱞᱤ ᱠᱚ ᱮᱱᱮᱡᱟ᱾ ᱯᱟᱛᱠᱚᱱ, ᱦᱮᱸ, ᱯᱟᱠᱫᱚᱱ, ᱡᱟᱦᱟᱸ ᱯᱟᱠᱫᱚᱱ ᱠᱚ ᱢᱮᱛᱟᱜ ᱠᱟᱱᱟ᱾ ᱛᱟᱨᱯᱚᱨᱮ ᱰᱚᱢᱮ ᱮᱱᱮᱡ ᱠᱚ ᱢᱮᱛᱟᱜ ᱠᱟᱱᱟ᱾ ᱛᱟᱨᱯᱚᱨᱮ ᱞᱟᱹᱣᱲᱤ ᱮᱱᱮᱡ ᱠᱚ ᱢᱮᱛᱟᱜ ᱠᱟᱱᱟ᱾ ᱱᱚᱣᱟ ᱠᱚᱫᱚ ᱠᱤᱱᱛᱩ ᱠᱷᱟᱹᱞᱤ ᱥᱮᱨᱮᱧ ᱵᱮᱜᱚᱨ, ᱥᱮᱨᱮᱧ ᱵᱟᱝ ᱨᱮᱦᱚᱸ ᱠᱤᱱᱛᱩ ᱮᱱᱮᱡ ᱜᱟᱱᱚᱜ ᱟᱠᱟᱫᱟ᱾ ᱱᱚᱣᱟ ᱠᱚᱫᱚ, ᱱᱚᱣᱟ ᱡᱟᱦᱟᱸ ᱧᱩᱛᱩᱢ ᱢᱮᱱᱟᱜ ᱯᱟᱠᱫᱚᱱ, ᱰᱚᱢ ᱮᱱᱮᱡ ᱟᱨ ᱞᱟᱹᱣᱲᱤᱭᱟᱹ, ᱱᱚᱣᱟ ᱠᱚ ᱢᱮᱱᱟᱜ ᱟᱠᱟᱫᱟ ᱡᱮ ᱥᱮᱨᱮᱧ ᱵᱮᱜᱚᱨ ᱱᱚᱣᱟ ᱠᱚᱫᱚ ᱮᱱᱮᱡ ᱜᱟᱱᱚᱜ ᱟᱠᱟᱫᱟ᱾ ᱛᱟᱨᱯᱚᱨᱮ ᱵᱮᱜᱚᱨ ᱮᱱᱮᱡ ᱥᱮ ᱠᱷᱟᱹᱞᱤ ᱥᱮᱨᱮᱧ ᱢᱮᱱᱟᱜ ᱟᱠᱟᱫᱟ᱾ ᱡᱟᱦᱟᱸ ᱥᱮᱨᱮᱧ ᱨᱮᱱᱟᱜ ᱮᱱᱮᱡ ᱵᱟᱹᱱᱩᱜ ᱟᱠᱟᱫᱟ, ᱚᱱᱟ ᱠᱚᱫᱚ ᱪᱮᱫ ᱪᱮᱫ ᱦᱩᱭᱩᱜ ᱠᱟᱱᱟ? ᱵᱤᱨ ᱥᱮᱨᱮᱧ, ᱵᱤᱨ ᱥᱮᱨᱮᱧ ᱨᱮ ᱮᱱᱮᱡ ᱵᱟᱹᱱᱩᱜ ᱟᱠᱟᱫᱟ᱾ ᱵᱟᱯᱞᱟ ᱥᱮᱨᱮᱧ ᱨᱮ ᱠᱤᱱᱛᱩ ᱮᱱᱮᱡ ᱵᱟᱹᱱᱩᱜ ᱟᱠᱟᱫᱟ᱾ ᱟᱨ ᱵᱤᱱᱛᱤ ᱥᱮᱨᱮᱧ ᱨᱮ ᱠᱤᱱᱛᱩ ᱮᱱᱮᱡ ᱵᱟᱹᱱᱩᱜ ᱟᱠᱟᱫᱟ᱾ ᱱᱚᱣᱟ ᱠᱚ ᱥᱮᱨᱮᱧ ᱨᱮ ᱮᱱᱮᱡ ᱵᱟᱹᱱᱩᱜ ᱟᱠᱟᱫᱟ᱾ ᱟᱨ ᱦᱮᱸ, ᱱᱚᱣᱟ ᱠᱚᱫᱚ ᱠᱤᱱᱛᱩ ᱠᱷᱟᱹᱞᱤ ᱠᱚ ᱥᱮᱨᱮᱧᱟ, ᱦᱮᱸ, ᱵᱟᱠᱚ ᱮᱱᱮᱡᱟ᱾ ᱛᱟᱯᱚᱨᱮ ᱜᱟᱢ ᱥᱮᱨᱮᱧ, ᱦᱳᱲᱳ ᱨᱚᱦᱚᱭ ᱥᱮᱨᱮᱧ ᱟᱨ ᱢᱚᱨᱱᱟ ᱥᱮᱨᱮᱧ ᱢᱮᱱᱟᱜ ᱟᱠᱟᱫᱟ᱾ ᱱᱚᱣᱟ ᱠᱚ ᱥᱮᱨᱮᱧ ᱦᱚᱸ ᱠᱤᱱᱛᱩ ᱠᱷᱟᱹᱞᱤ ᱠᱚ ᱥᱮᱨᱮᱧᱟ, ᱠᱤᱱᱛᱩ ᱵᱟᱠᱚ ᱮᱱᱮᱡᱟ, ᱦᱮᱸ ᱥᱮ᱾ ᱛᱚ ᱱᱚᱣᱟ ᱞᱮᱠᱟᱛᱮ ᱵᱚᱱ ᱧᱮᱞ ᱠᱮᱫᱟ ᱥᱮᱨᱮᱧ, ᱮᱵᱚᱝ ᱚᱠᱟ ᱠᱚᱫᱚ ᱠᱷᱟᱹᱞᱤ ᱮᱱᱮᱡᱟᱠᱚ ᱟᱨ ᱚᱠᱟ ᱠᱚᱫᱚ ᱠᱷᱟᱹᱞᱤ ᱠᱚ ᱥᱮᱨᱮᱧᱟ᱾ ᱚᱱᱟ ᱞᱮᱠᱟᱛᱮ ᱱᱚᱣᱟ ᱥᱮᱨᱮᱧ ᱨᱮᱱᱟᱜ ᱦᱟᱹᱴᱤᱧ ᱠᱚᱵᱚᱱ ᱧᱮᱞ ᱠᱮᱫᱟ᱾ ᱤᱱᱟᱹ ᱯᱚᱨᱮ ᱵᱚᱱ ᱡᱟᱦᱟᱸ ᱵᱚᱱ ᱧᱮᱞᱟ ᱡᱮ ᱯᱚᱨᱮᱨ ᱯᱚᱭᱮᱱᱴ ᱨᱮ ᱢᱮᱱᱟᱜ ᱠᱟᱫᱟ, ᱥᱟᱠᱣᱟ ᱫᱚ ᱵᱟᱦᱟ ᱟᱨ ᱥᱮᱸᱫᱽᱨᱟ ᱨᱮᱠᱚ ᱚᱨᱚᱝᱟ᱾ ᱟᱵᱚ ᱥᱟᱠᱣᱟ ᱢᱤᱫᱴᱟᱝ ᱟᱵᱚᱣᱟᱜ ᱪᱮᱫ ᱠᱟᱱᱟ, ᱮᱱᱮᱡ ᱥᱮᱨᱮᱧ ᱨᱮ ᱦᱚᱸᱠᱚ ᱚᱨᱚᱝ ᱜᱮᱭᱟ᱾ ᱮᱱᱮᱡ ᱥᱮᱨᱮᱧ ᱫᱚ ᱠᱷᱩᱵ ᱮᱠᱴᱟ ᱵᱟᱠᱚ ᱚᱨᱚᱝᱟ᱾ ᱡᱟᱦᱟᱸ ᱫᱚ ᱢᱮᱱ ᱥᱟᱠᱣᱟ ᱨᱮᱱᱟᱜ ᱡᱟᱦᱟᱸ ᱢᱤᱫᱴᱟᱝ ᱥᱟᱯᱟᱵ ᱠᱟᱱ ᱛᱟᱵᱚᱱᱟ ᱱᱚᱣᱟ ᱦᱚᱸ, ᱡᱮ ᱱᱚᱣᱟ ᱥᱟᱠᱣᱟ ᱚᱨᱚᱝ ᱫᱚ ᱪᱮᱫ ᱠᱟᱱᱟ, ᱢᱤᱫᱴᱟᱝ ᱚᱨᱚᱝ, ᱢᱤᱫᱴᱟᱝ ᱟᱣᱟᱡᱚᱜᱼᱟ, ᱡᱮ ᱢᱤᱫᱴᱟᱝ ᱵᱟᱫᱽᱫᱚ ᱡᱚᱱᱛᱨᱚ ᱞᱮᱠᱟᱛᱮ ᱱᱚᱣᱟ ᱥᱟᱠᱣᱟ ᱦᱚᱸᱵᱚᱱ ᱵᱮᱵᱚᱦᱟᱨᱮᱫ ᱠᱟᱱᱟ᱾ ᱥᱟᱠᱣᱟ ᱟᱫᱚ ᱵᱟᱦᱟ ᱟᱨ ᱥᱮᱸᱫᱽᱨᱟ ᱨᱮᱜᱮ ᱠᱚ ᱚᱨᱚᱝᱟ᱾ ᱚᱱᱟ ᱫᱚ ᱠᱟᱨᱚᱱ ᱫᱚ ᱦᱩᱭᱩᱜ ᱠᱟᱱᱟ, ᱵᱟᱦᱟ ᱨᱮᱫᱚ ᱦᱩᱭᱩᱜ ᱠᱟᱱᱟ ᱵᱚᱸᱜᱟ ᱵᱩᱨᱩ ᱡᱟᱦᱟᱸ ᱵᱚᱱ ᱟᱵᱚ ᱵᱚᱱ ᱨᱩᱢ ᱰᱟᱠᱟᱣ ᱠᱚᱣᱟ, ᱦᱮᱸ, ᱱᱚᱣᱟ ᱞᱮᱠᱟ ᱛᱮᱜᱮ ᱵᱤᱨ ᱵᱩᱨᱩ ᱨᱮᱱ ᱡᱟᱦᱟᱸ ᱨᱮᱜᱮ ᱠᱚ ᱛᱟᱦᱮᱱᱟ, ᱥᱮ ᱚᱸᱰᱮ ᱱᱚᱣᱟ ᱥᱟᱠᱣᱟ ᱚᱨᱚᱝ ᱛᱟᱞᱟ ᱛᱮᱜᱮ ᱚᱸᱰᱮ ᱛᱟᱨᱠᱚᱜᱼᱟ᱾ ᱚᱱᱟ ᱛᱟᱨᱠᱚ ᱨᱮᱱᱟᱜ ᱟᱣᱟᱡᱽ ᱛᱮᱜᱮ ᱟᱵᱚ ᱵᱚᱸᱜᱟ ᱵᱩᱨᱩ, ᱟᱵᱚ ᱡᱟᱦᱟᱸ ᱵᱚᱱ ᱰᱟᱠᱟᱣᱮᱫ ᱠᱚᱣᱟ, ᱚᱸᱰᱮ ᱠᱚ ᱦᱤᱡᱩᱜᱼᱟ᱾ ᱥᱮᱸᱫᱽᱨᱟ ᱫᱚ ᱠᱤᱱᱛᱩ ᱚᱱᱠᱟᱜᱮ ᱥᱮᱸᱫᱽᱨᱟ ᱨᱮᱦᱚᱸ ᱡᱩᱫᱤ ᱚᱱᱟ ᱥᱟᱠᱣᱟ ᱵᱚᱱ ᱚᱨᱚᱝᱟ, ᱡᱮ ᱪᱤᱠᱟᱹᱜᱼᱟ ᱡᱮ ᱚᱱᱟ ᱵᱤᱨ ᱨᱮ ᱥᱟᱠᱣᱟ ᱚᱨᱚᱝ ᱞᱮᱠᱷᱟᱱ ᱡᱮ ᱵᱤᱨ ᱫᱚ ᱪᱤᱠᱟᱹᱜᱼᱟ, ᱛᱟᱞ ᱛᱟᱞᱟᱜᱼᱟ ᱥᱮ ᱛᱟᱨᱠᱚᱜᱼᱟ᱾ ᱚᱱᱟ ᱟᱣᱟᱡᱽ ᱛᱮ ᱡᱤᱵᱽᱼᱡᱤᱭᱟᱹᱞᱤ ᱠᱚ ᱢᱤᱫ ᱦᱟᱱᱛᱮ ᱱᱟᱛᱮ ᱠᱚ ᱪᱷᱤᱛᱤ ᱵᱤᱛᱤᱜᱼᱟ᱾ ᱟᱨ ᱡᱟᱦᱟᱸ ᱥᱮᱸᱫᱽᱨᱟ ᱪᱟᱞᱟᱣ ᱟᱠᱟᱱ ᱦᱚᱲ ᱠᱚ, ᱩᱱᱠᱩ ᱥᱟᱢᱟᱝ ᱥᱮᱫ ᱜᱮ ᱡᱤᱵᱽᱼᱡᱤᱭᱟᱹᱞᱤ ᱠᱚᱫᱚ ᱠᱚ ᱦᱤᱡᱩᱜᱼᱟ, ᱦᱮᱸ ᱥᱮ᱾ ᱚᱱᱟ ᱞᱮᱠᱟᱛᱮ ᱱᱚᱣᱟ ᱵᱟᱨᱭᱟ ᱚᱠᱛᱚ ᱨᱮ ᱱᱚᱣᱟ ᱥᱟᱠᱣᱟ ᱨᱮᱱᱟᱜ ᱚᱨᱚᱝ ᱨᱮᱱᱟᱜ ᱵᱮᱵᱚᱦᱟᱨ ᱫᱚ ᱢᱮᱱᱟᱜ ᱟᱠᱟᱫᱟ᱾ ᱛᱟᱨᱯᱚᱨᱮ ᱯᱚᱭᱮᱱᱴ ᱫᱚ ᱢᱮᱱᱟᱜ ᱟᱠᱟᱫᱟ, ᱵᱟᱱᱟᱢ ᱫᱚ ᱥᱟᱱᱟᱢ ᱥᱮᱨᱮᱧ ᱨᱮᱜᱮ ᱠᱚ ᱨᱮᱛᱟᱭᱟ᱾ ᱵᱟᱱᱟᱢ ᱦᱚᱸ ᱢᱤᱫᱴᱟᱝ ᱟᱵᱚᱣᱟᱜ ᱮᱱᱮᱡ ᱥᱮᱨᱮᱧ ᱨᱮᱭᱟᱜ ᱢᱤᱫᱴᱟᱝ ᱥᱟᱯᱟᱵ ᱠᱟᱱᱟ, ᱨᱩ ᱨᱮᱱᱟᱜ ᱥᱟᱯᱟᱵ, ᱡᱟᱦᱟᱸ ᱫᱚ ᱥᱮᱨᱮᱧ ᱨᱮ ᱥᱤᱵᱤᱞ ᱥᱚᱲᱚᱢ ᱨᱟᱦᱟᱭ ᱟᱹᱜᱩᱭᱟ, ᱡᱟᱦᱟᱸ ᱫᱚ ᱥᱮᱨᱮᱧ ᱟᱸᱡᱚᱢ ᱨᱮ ᱢᱚᱡᱽ ᱵᱩᱡᱷᱟᱹᱜᱼᱟ ᱥᱮ ᱢᱚᱡᱽ ᱟᱹᱭᱠᱟᱹᱜᱼᱟ᱾ ᱚᱱᱟ ᱞᱮᱠᱟᱛᱮ ᱱᱚᱣᱟ ᱦᱚᱸ ᱢᱤᱫᱴᱟᱝ ᱢᱟᱱᱮ ᱨᱩ ᱨᱮᱱᱟᱜ ᱡᱚᱱᱛᱨᱚ ᱠᱟᱱ ᱛᱟᱵᱚᱱᱟ, ᱡᱟᱦᱟᱸ ᱫᱚ ᱥᱮᱨᱮᱧ ᱨᱮ ᱟᱸᱡᱚᱢ ᱢᱚᱡᱽ ᱵᱩᱡᱷᱟᱹᱜ ᱦᱚᱛᱮᱡ ᱛᱮ ᱱᱚᱣᱟ ᱦᱚᱸᱵᱚᱱ ᱵᱟᱱᱟᱢ ᱠᱚ ᱨᱮᱛᱟᱜᱼᱟ ᱡᱟᱦᱟᱸ ᱥᱮᱨᱮᱧ ᱨᱮᱜᱮ, ᱦᱮᱸ ᱥᱮ᱾ ᱥᱟᱱᱟᱢ ᱥᱮᱨᱮᱧ ᱨᱮᱜᱮ ᱠᱚ ᱵᱟᱱᱟᱢ ᱫᱚᱠᱚ ᱨᱮᱛᱟᱜᱼᱟ ᱞᱟᱹᱭ ᱫᱟᱠᱚ᱾ ᱤᱱᱟᱹ ᱯᱚᱨ ᱡᱟᱦᱟᱸ ᱟᱵᱚ ᱵᱚᱱ ᱜᱟᱞᱢᱟᱨᱟᱣ ᱮᱫᱟ ᱡᱮ ᱞᱟᱜᱽᱲᱮ, ᱜᱩᱞᱟᱹᱨᱤ ᱟᱨ ᱦᱩᱱᱴᱤ ᱥᱮᱨᱢᱟ ᱨᱮᱱᱟᱜ ᱥᱟᱱᱟᱢ ᱪᱟᱸᱫᱳ ᱨᱮᱜᱮ ᱮᱱᱮᱡ ᱥᱮᱨᱮᱧᱚᱜᱼᱟ᱾ ᱦᱮᱸ, ᱱᱚᱰᱮ ᱪᱮᱫ ᱦᱩᱭᱩᱜ ᱠᱟᱱᱟ? ᱞᱟᱜᱽᱲᱮ, ᱜᱩᱞᱟᱹᱨᱤ ᱟᱨ ᱦᱩᱱᱴᱤ᱾ ᱦᱮᱸ, ᱞᱟᱜᱽᱲᱮ, ᱜᱩᱞᱤᱭᱟᱨᱤ, ᱦᱩᱢᱴᱤ, ᱥᱮᱨᱢᱟ ᱨᱮᱭᱟᱜ ᱥᱟᱱᱟᱢ ᱪᱟᱸᱫᱳ ᱨᱮᱜᱮ ᱮᱱᱮᱡ ᱥᱮᱨᱮᱧ ᱜᱟᱱᱚᱜᱼᱟ᱾ ᱛᱟᱦᱚᱞᱮ ᱱᱚᱰᱮ ᱵᱟᱰᱟᱭ ᱧᱟᱢᱚᱜ ᱠᱟᱱᱟ ᱡᱮ ᱟᱨᱦᱚᱸ ᱪᱮᱫ ᱯᱮᱭᱟ ᱥᱮᱨᱮᱧ, ᱯᱮᱭᱟ ᱵᱟ ᱯᱮᱭᱟ ᱮᱱᱮᱡ ᱢᱮᱱᱟᱜ ᱟᱠᱟᱫᱟ, ᱮᱱᱮᱡ ᱥᱮᱨᱮᱧ, ᱡᱟᱦᱟᱸ ᱫᱚ ᱞᱟᱜᱽᱲᱮ ᱠᱚ ᱢᱮᱛᱟᱜ ᱠᱟᱱᱟ, ᱚᱱᱟ ᱫᱚ ᱥᱟᱱᱟᱢ ᱪᱟᱸᱫᱳ ᱨᱮᱜᱮ ᱮᱱᱮᱡ ᱥᱮᱨᱮᱧ ᱜᱟᱱᱚᱜ ᱠᱟᱫᱟ᱾ ᱚᱱᱟ ᱯᱚᱨᱮ ᱡᱮ ᱜᱩᱞᱤᱭᱟᱨᱤ, ᱚᱱᱟ ᱦᱚᱸ ᱥᱟᱱᱟᱢ ᱪᱟᱸᱫᱳ ᱨᱮᱜᱮ ᱮᱱᱮᱡ ᱥᱮᱨᱮᱧ ᱜᱟᱱᱚᱜ ᱠᱟᱫᱟ᱾ ᱟᱨ ᱦᱩᱢᱴᱤ, ᱚᱱᱟ ᱫᱚ ᱥᱮᱨᱢᱟ ᱨᱮᱭᱟᱜ ᱡᱚᱛᱚ ᱥᱟᱱᱟᱢ ᱪᱟᱸᱫᱳ ᱨᱮᱜᱮ ᱠᱚ ᱪᱮᱫ ᱞᱮᱫᱟ ᱡᱮ ᱮᱱᱮᱡ ᱥᱮᱨᱮᱧ ᱢᱟᱱᱮ ᱪᱚᱞ ᱜᱟᱱᱚᱜᱼᱟ ᱥᱮ ᱪᱟᱞᱟᱜᱼᱟ ᱥᱮ ᱮᱱᱮᱡ ᱥᱮᱨᱮᱧ ᱟᱠᱚ, ᱦᱮᱸ ᱥᱮ᱾ ᱤᱱᱟᱹ ᱯᱚᱨᱮ ᱡᱟᱦᱟᱸ ᱵᱚᱱ ᱧᱮᱞ ᱮᱫᱟ ᱡᱮ ᱵᱟᱦᱟ ᱮᱱᱮᱡ, ᱵᱟᱦᱟ ᱮᱱᱮᱡ ᱥᱮᱨᱮᱧ ᱫᱚ ᱥᱩᱫᱷᱩ ᱵᱟᱦᱟ ᱨᱮᱜᱮ ᱠᱚ ᱮᱱᱮᱡ ᱥᱮᱨᱮᱧᱟ, ᱟᱫᱚ ᱚᱠᱟ ᱨᱮᱦᱚᱸ ᱵᱟᱝ᱾ ᱛᱟᱨᱯᱚᱨᱮ ᱥᱚᱨᱦᱟᱭ ᱨᱮᱫᱚ ᱪᱮᱫ ᱫᱚ ᱥᱚᱨᱦᱟᱭ ᱠᱚ ᱮᱱᱮᱡᱟ, ᱢᱟᱛᱣᱟᱨ ᱠᱚ ᱮᱱᱮᱡᱟ, ᱜᱩᱧᱡᱟᱨ ᱠᱚ ᱮᱱᱮᱡᱟ, ᱯᱟᱛᱠᱚᱱ ᱠᱚ ᱮᱱᱮᱡᱟ ᱟᱨ ᱞᱟᱹᱣᱲᱤᱭᱟᱹ ᱠᱚ ᱮᱱᱮᱡᱟ᱾ ᱥᱚᱨᱦᱟᱭ ᱨᱮ ᱠᱤᱱᱛᱩ ᱢᱚᱬᱮ ᱞᱮᱠᱟᱱᱟᱜ ᱮᱱᱮᱡ ᱢᱮᱱᱟᱜ ᱟᱠᱟᱫᱟ ᱥᱚᱨᱦᱟᱭ ᱨᱮ᱾ ᱟᱨ ᱚᱱᱟ ᱦᱚᱸ, ᱚᱱᱟ ᱥᱟᱶᱛᱮ ᱥᱟᱶᱛᱮ ᱢᱮᱱᱟᱜ ᱟᱠᱟᱫᱟ ᱥᱟᱲᱯᱟ, ᱛᱩᱨᱩᱭ ᱞᱮᱠᱟᱱᱟᱜ ᱦᱩᱭᱩᱜ ᱠᱟᱱᱟ, ᱥᱟᱲᱯᱟ ᱦᱚᱸᱠᱚ ᱮᱱᱮᱡᱟ᱾ ᱱᱚᱰᱮ ᱫᱚ ᱠᱤᱱᱛᱩ ᱥᱟᱲᱯᱟ ᱫᱚ ᱵᱟᱠᱚ ᱮᱢ ᱟᱠᱟᱫᱟ᱾ ᱡᱟᱭᱦᱳᱠ, ᱥᱚᱨᱦᱟᱭ ᱨᱮᱫᱚ ᱠᱤᱱᱛᱩ ᱥᱚᱦᱨᱟᱭ ᱠᱚ ᱮᱱᱮᱡᱟ, ᱢᱟᱛᱣᱟᱨ ᱠᱚ ᱮᱱᱮᱡᱟ, ᱜᱩᱧᱡᱟᱨ ᱠᱚ ᱮᱱᱮᱡᱟ, ᱯᱟᱛᱠᱚᱱ ᱟᱨ ᱞᱟᱹᱣᱲᱤᱭᱟᱹ᱾ ᱟᱨ ᱚᱱᱟ ᱥᱟᱶᱛᱮ ᱟᱨᱚ ᱥᱟᱲᱯᱟ ᱡᱳᱜᱚᱜᱼᱟ, ᱠᱤᱱᱛᱩ ᱱᱚᱣᱟ ᱫᱚ ᱦᱚᱲ ᱠᱚᱨᱮᱱ ᱢᱟᱨᱮ ᱦᱟᱯᱲᱟᱢ ᱯᱩᱛᱷᱤ ᱨᱮᱫᱚ ᱠᱤᱱᱛᱩ ᱥᱟᱲᱯᱟ ᱫᱚ ᱵᱟᱭ ᱮᱢ ᱠᱟᱫᱟ ᱥᱮ ᱵᱟᱭ ᱞᱟᱹᱭ ᱦᱚᱪᱚ ᱟᱠᱟᱫᱟ᱾ ᱠᱟᱨᱟᱢ ᱨᱮ ᱪᱮᱫ ᱠᱚ ᱮᱱᱮᱡᱟ? ᱛᱟᱨᱯᱚᱨᱮ ᱢᱮᱱᱟᱜ ᱟᱠᱟᱫᱟ, ᱛᱟᱨᱯᱚᱨᱮ ᱠᱟᱨᱟᱢ᱾ ᱠᱟᱨᱟᱢ ᱨᱮᱫᱚ ᱥᱩᱫᱷᱩ ᱠᱚ ᱨᱤᱸᱡᱟᱹ ᱟᱨ ᱵᱷᱤᱢᱥᱟᱨ ᱠᱚ ᱮᱱᱮᱡᱟ, ᱦᱮᱸ ᱥᱮ᱾ ᱠᱟᱨᱟᱢ ᱨᱮᱫᱚ ᱡᱟᱦᱟᱸ ᱠᱚ ᱮᱱᱮᱡ ᱥᱮᱨᱮᱧ ᱮᱫᱟ, ᱚᱱᱟ ᱫᱚ ᱵᱷᱤᱢᱥᱟᱨ ᱟᱨ ᱨᱤᱸᱡᱟᱹ ᱮᱱᱮᱡ ᱥᱮᱨᱮᱧ ᱨᱮᱱᱟᱜ ᱨᱤᱛᱤ ᱨᱮᱣᱟᱡᱽ ᱢᱮᱱᱟᱜ ᱟᱠᱟᱫᱟ᱾ ᱛᱟᱨᱯᱚᱨᱮ ᱦᱩᱭᱩᱜ ᱠᱟᱱᱟ ᱫᱚᱝ᱾ ᱵᱟᱯᱞᱟ ᱟᱨ ᱪᱷᱟᱹᱴᱭᱟᱹᱨ ᱨᱮᱠᱚ ᱮᱱᱮᱡᱟ ᱫᱚᱝ ᱫᱚ, ᱦᱮᱸ ᱥᱮ, ᱵᱟᱯᱞᱟ ᱟᱨ ᱪᱷᱟᱹᱴᱭᱟᱹᱨ ᱨᱮ᱾ ᱛᱟᱨᱯᱚᱨᱮ ᱢᱮᱱᱟᱜ ᱟᱠᱟᱫᱟ, ᱰᱟᱦᱟᱨ ᱫᱚ ᱥᱤᱛᱩᱝ ᱫᱤᱱ ᱨᱮᱠᱚ ᱮᱱᱮᱡᱟ, ᱰᱟᱦᱟᱨ ᱨᱮ ᱥᱤᱛᱩᱝ ᱫᱤᱱ᱾ ᱛᱟᱨᱯᱚᱨᱮ ᱱᱚᱰᱮ ᱠᱚᱛᱚᱠ ᱜᱩᱞᱟ ᱧᱮᱞᱚᱜ ᱠᱟᱱᱟ ᱡᱮ ᱠᱩᱲᱤ ᱮᱥᱠᱟᱨ ᱮᱱᱮᱡ, ᱡᱷᱤᱠᱟᱹ ᱵᱟ ᱪᱷᱟᱹᱴᱭᱟᱹᱨ ᱨᱮ ᱡᱟᱦᱟᱸ ᱠᱚ ᱠᱩᱲᱤ ᱮᱥᱠᱟᱨ ᱠᱚ ᱮᱱᱮᱡᱟ, ᱟᱨ ᱞᱟᱹᱭ ᱜᱟᱱᱚᱜᱼᱟ ᱡᱮ ᱥᱟᱲᱯᱟ, ᱦᱮᱸ ᱥᱮ, ᱥᱟᱲᱯᱟ ᱦᱚᱸ ᱠᱤᱱᱛᱩ ᱠᱩᱲᱤ ᱮᱠᱞᱟ ᱮᱥᱠᱟᱨ ᱜᱮᱠᱚ ᱮᱱᱮᱡᱟ᱾ ᱦᱮᱸ᱾ ᱥᱟᱲᱯᱟ᱾ ᱦᱮᱸ, ᱥᱟᱲᱯᱟ ᱠᱩᱲᱤ ᱮᱥᱠᱟᱨ ᱜᱮᱠᱚ ᱮᱱᱮᱡᱟ, ᱡᱷᱤᱠᱟᱹ ᱟᱨ ᱥᱟᱲᱯᱟ ᱪᱷᱟᱹᱴᱭᱟᱹᱨ ᱨᱮ, ᱟᱨ ᱱᱚᱣᱟ ᱫᱚ ᱵᱚᱞᱛᱮ ᱥᱚᱨᱦᱟᱭ ᱨᱮ ᱥᱟᱲᱯᱟ ᱮᱱᱮᱡ ᱠᱚ ᱮᱱᱮᱡᱟ ᱮᱠᱞᱟ ᱮᱥᱠᱟᱨ ᱜᱮ᱾ ᱛᱟᱨᱯᱚᱨ ᱱᱚᱰᱮ ᱢᱮᱱᱟᱜ ᱟᱠᱟᱫᱟ ᱰᱚᱢ ᱮᱱᱮᱡ᱾ ᱰᱚᱢ ᱮᱱᱮᱡ ᱫᱚ ᱠᱤᱱᱛᱩ ᱵᱟᱯᱞᱟ ᱨᱮᱠᱚ ᱮᱱᱮᱡᱟ ᱰᱚᱢ ᱮᱱᱮᱡ, ᱦᱮᱸ ᱥᱮ᱾ ᱟᱨ ᱛᱟᱨᱯᱚᱨᱮ ᱦᱮᱱᱟᱜ ᱟᱠᱟᱫᱟ ᱥᱟᱠᱨᱟᱛ ᱨᱮ ᱠᱚᱲᱟ ᱮᱥᱠᱟᱨ ᱠᱚ ᱮᱱᱮᱡᱟ, ᱥᱟᱠᱨᱟᱛ ᱨᱮ ᱠᱚᱲᱟ ᱮᱥᱠᱟᱨ ᱠᱚ ᱮᱱᱮᱡᱟ, ᱡᱟᱦᱟᱸ ᱫᱚ ᱢᱤᱫᱴᱟᱝ ᱢᱮᱱᱟᱜ ᱟᱠᱟᱫᱟ ᱮᱱᱮᱡ᱾ ᱛᱟᱨᱯᱚᱨᱮ ᱢᱮᱱᱟᱜ ᱟᱠᱟᱫᱟ ᱢᱩᱪᱟᱹᱫ ᱨᱮ ᱫᱩᱸᱜᱮᱲ᱾ ᱫᱳᱸᱜᱮᱲ ᱫᱚ ᱥᱮᱸᱫᱽᱨᱟ ᱜᱤᱯᱤᱛᱤᱡ ᱴᱟᱺᱰᱤ ᱨᱮᱠᱚ ᱮᱱᱮᱡᱟ᱾ ᱫᱳᱸᱜᱮᱲ ᱫᱚ ᱥᱮᱸᱫᱽᱨᱟ ᱜᱤᱯᱤᱛᱤᱡ ᱴᱟᱺᱰᱤ ᱨᱮᱠᱚ ᱮᱱᱮᱡᱟ᱾ ᱱᱚᱣᱟ ᱞᱮᱠᱟᱛᱮ ᱱᱚᱜᱼᱚᱭ ᱛᱮᱦᱮᱧ ᱵᱚᱱ ᱵᱟᱰᱟᱭ ᱠᱮᱫᱟ ᱡᱮ ᱥᱟᱹᱜᱟᱹᱭ ᱟᱨ ᱚᱱᱟ ᱥᱟᱶᱛᱮ ᱡᱟᱦᱟᱸ ᱢᱮᱱᱟᱜ ᱟᱠᱟᱫᱟ, ᱪᱮᱫ ᱢᱮᱱᱟᱜ ᱟᱠᱟᱫᱟ? ᱥᱮᱨᱮᱧ ᱟᱨ ᱮᱱᱮᱡ᱾ ᱦᱮᱸ, ᱥᱟᱹᱜᱟᱹᱭ ᱟᱨ ᱮᱱᱮᱡ ᱥᱮᱨᱮᱧ ᱠᱚ ᱡᱟᱦᱟᱸ ᱠᱚ, ᱚᱱᱟ ᱵᱟᱠᱷᱨᱟ ᱛᱮᱵᱚᱱ ᱵᱟᱰᱟᱭ ᱠᱮᱫᱟ᱾ ᱤᱱᱟᱹ ᱯᱚᱨᱮ ᱫᱚ ᱟᱨᱚ ᱡᱟᱦᱟᱸ ᱯᱚᱭᱮᱱᱴ ᱢᱮᱱᱟᱜ ᱟᱠᱟᱫᱟ, ᱚᱱᱟ ᱯᱚᱭᱮᱱᱴ ᱛᱟᱭᱚᱢ ᱫᱟᱨᱟᱢ ᱫᱚᱵᱚᱱ ᱜᱟᱞᱢᱟᱨᱟᱣᱟ᱾ ᱢᱟ ᱮᱱᱠᱷᱟᱱ ᱱᱚᱰᱮ ᱜᱮ ᱛᱮᱦᱮᱧᱟᱜ ᱜᱟᱞᱢᱟᱨᱟᱣ ᱫᱚ ᱱᱚᱰᱮ ᱜᱮ ᱢᱩᱪᱟᱹᱫᱚᱜ ᱠᱟᱱᱟ᱾ ᱤᱱᱟᱹ ᱯᱚᱨᱮ ᱜᱟᱞᱢᱟᱨᱟᱣ ᱫᱚ ᱟᱨᱚ ᱯᱚᱨᱮᱨ ᱵᱷᱤᱰᱤᱭᱳ ᱨᱮᱵᱚᱱ ᱜᱟᱞᱢᱟᱨᱟᱣᱟ᱾